ᱡᱚᱦᱟᱨ, ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱢᱚᱡᱽ ᱜᱮ ᱢᱮᱱᱟᱜ ᱯᱮᱭᱟ᱾ ᱛᱮᱦᱮᱧ ᱫᱚ ᱢᱤᱫᱴᱮᱱ ᱤᱭᱟᱹ ᱛᱮ ᱱᱤᱭᱟᱹᱧ ᱵᱮᱱᱟᱣ ᱮᱫᱟ, ᱵᱷᱩᱴ ᱡᱚᱢ ᱨᱮᱭᱟᱜ ᱞᱟᱵᱷ᱾ ᱡᱩᱫᱤ ᱟᱵᱚ ᱫᱚ ᱫᱤᱱᱟᱹᱢ ᱦᱤᱞᱳᱜ ᱵᱷᱩᱴ ᱵᱚᱱ ᱡᱚᱢ ᱠᱷᱟᱡ, ᱪᱮᱫ ᱞᱮᱠᱟ ᱟᱵᱚᱣᱟᱜ ᱦᱚᱲᱢᱚ ᱨᱮ ᱠᱟᱹᱢᱤᱭ ᱮᱢᱟ? ᱧᱮᱞ ᱯᱮ, ᱱᱚᱣᱟ ᱞᱟᱹᱜᱤᱫ ᱫᱚ ᱞᱟᱜᱟᱜᱼᱟ ᱠᱷᱟᱹᱞᱤ ᱵᱷᱩᱴ, ᱟᱵᱚ ᱡᱮᱴᱟ ᱵᱚᱱ ᱮᱨ ᱵᱚᱱ, ᱚᱱᱟ ᱵᱷᱩᱴ ᱜᱮ᱾ ᱵᱷᱩᱴ ᱡᱩᱫᱤ ᱫᱤᱱᱟᱹᱢ ᱦᱤᱞᱳᱜ ᱥᱮᱛᱟᱜ ᱥᱮᱛᱟᱜ ᱵᱚᱱ ᱡᱚᱢ ᱞᱮᱠᱷᱟᱡ, ᱟᱹᱰᱤ ᱟᱸᱴ ᱞᱟᱵᱷ ᱧᱟᱢᱚᱜᱼᱟ᱾ ᱧᱮᱞ ᱯᱮ, ᱠᱤᱱᱛᱩ ᱵᱷᱩᱴ ᱡᱚᱢ ᱨᱮᱭᱟᱜ ᱛᱟᱹᱞᱤᱠᱟ ᱵᱟᱲᱟᱭ ᱛᱟᱦᱮᱱ ᱡᱟᱹᱨᱩᱲ ᱠᱟᱱᱟ᱾ ᱪᱮᱫ ᱞᱮᱠᱟ ᱵᱷᱩᱴ ᱵᱚᱱ ᱡᱚᱢᱟ? ᱟᱵᱚ ᱫᱚ ᱧᱤᱫᱟᱹ ᱜᱤᱛᱤᱡ ᱞᱟᱦᱟᱨᱮ ᱢᱤᱫ ᱪᱩᱯᱩᱫ ᱵᱷᱩᱴ ᱫᱟᱜ ᱨᱮᱵᱚᱱ ᱞᱚᱦᱚᱫ ᱠᱟᱜᱼᱟ᱾ ᱞᱚᱦᱚᱫ ᱠᱟᱛᱮ ᱚᱱᱟ ᱢᱤᱫ ᱧᱤᱫᱟᱹ ᱛᱟᱦᱮᱱᱟ, ᱚᱱᱟᱜᱮ ᱟᱵᱚᱣᱟᱜ ᱡᱚᱢᱟᱜ ᱤᱭᱟᱹ ᱫᱚ ᱦᱩᱭᱩᱜᱼᱟ᱾ ᱧᱮᱞ ᱯᱮ, ᱥᱮᱛᱟᱜ ᱨᱮ ᱚᱱᱟ ᱧᱤᱫᱟᱹ ᱡᱮᱴᱟ ᱵᱷᱩᱴᱮᱢ ᱞᱚᱦᱚᱫ ᱫᱚᱦᱚ ᱠᱟᱜ, ᱚᱱᱟ ᱫᱚ ᱥᱮᱛᱟᱜ ᱨᱮ ᱵᱮᱨᱮᱫ ᱠᱟᱛᱮ ᱡᱚᱛᱚ ᱴᱟᱺᱰᱤ ᱛᱮ ᱵᱟᱲᱟ ᱠᱟᱛᱮ, ᱛᱷᱚᱲᱟ ᱵᱟᱭᱟᱢ ᱴᱟᱭᱟᱢ ᱠᱟᱛᱮ, ᱛᱚ ᱵᱟᱭᱟᱢ ᱵᱚᱱ, ᱛᱷᱚᱲᱟ ᱛᱷᱚᱲᱟ ᱵᱟᱭᱟᱢ, ᱡᱟᱹᱥᱛᱤ ᱫᱚ ᱵᱟᱝ, ᱯᱮ ᱯᱩᱱ ᱫᱷᱚᱢ ᱰᱚᱱ, ᱯᱮ ᱯᱩᱱ ᱫᱷᱚᱢ ᱤᱭᱟᱹ ᱠᱮᱫ ᱜᱮᱢ, ᱫᱩᱲᱩᱵ ᱛᱤᱸᱜᱩᱭᱮᱱ ᱜᱮᱢ, ᱟᱨ ᱛᱷᱚᱲᱟ ᱟᱰᱮ ᱯᱟᱥᱮ ᱨᱮᱢ ᱫᱚᱱ ᱫᱚᱱ ᱵᱟᱲᱟ ᱠᱟᱛᱮ ᱚᱱᱟ ᱫᱚᱢ ᱡᱚᱢᱟ᱾ ᱥᱮᱛᱟᱜ ᱨᱮ ᱵᱮᱨᱮᱫ ᱮᱱ ᱜᱮᱢ, ᱴᱟᱺᱰᱤ ᱛᱮ ᱵᱟᱲᱟ ᱠᱮᱫ ᱜᱮᱢ, ᱛᱟᱭᱚᱢ ᱫᱚ ᱫᱟᱹᱛᱟᱹᱱᱤ ᱵᱟᱲᱟᱭᱮᱱ ᱜᱮᱢ, ᱟᱨ ᱛᱷᱚᱲᱟᱢ ᱵᱟᱭᱟᱢ ᱠᱮᱫ ᱜᱮ, 10-15 ᱢᱤᱱᱤᱴ ᱵᱟᱭᱟᱢ ᱠᱟᱛᱮ ᱚᱱᱟ ᱫᱚ, ᱚᱱᱟ ᱵᱷᱩᱴ ᱫᱚ ᱫᱟᱜ ᱠᱷᱚᱡ ᱵᱷᱮᱜᱟᱨ ᱠᱟᱛᱮ ᱟᱨ ᱮᱠᱫᱚᱢ ᱢᱚᱡᱽ ᱛᱮ ᱛᱚᱜᱚᱡ ᱛᱚᱜᱚᱡ ᱛᱮ ᱡᱚᱢ ᱦᱩᱭᱩᱜᱼᱟ᱾ ᱪᱮᱫᱟᱜ ᱡᱮ ᱚᱱᱟ ᱫᱚ ᱟᱹᱰᱤ ᱟᱸᱴ, ᱚᱱᱟ ᱡᱩᱫᱤ ᱜᱚᱴᱟ ᱜᱚᱴᱟᱢ ᱡᱚᱢ ᱞᱮᱠᱷᱟᱡ ᱦᱟᱡᱟᱢ ᱨᱮᱭᱟᱜ ᱫᱟᱲᱮ ᱟᱹᱰᱤ ᱟᱸᱴ ᱞᱟᱜᱟᱜᱼᱟ᱾ ᱚᱱᱟ ᱡᱩᱫᱤ ᱟᱢ ᱫᱤᱱᱟᱹᱢᱮᱢ ᱡᱚᱢ ᱞᱮᱠᱷᱟᱡ ᱛᱚᱜᱚᱡ ᱛᱚᱜᱚᱡ ᱛᱮ ᱥᱮᱛᱟᱜ, ᱛᱚ ᱟᱢᱟᱜ ᱦᱚᱲᱢᱚ ᱢᱚᱴᱟᱜᱼᱟ᱾ ᱟᱨ ᱡᱮᱢᱚᱱ ᱢᱚᱴᱟ ᱦᱚᱲ, ᱫᱟᱲᱮ ᱫᱟᱲᱮ ᱦᱚᱲ ᱪᱮᱫ ᱞᱮᱠᱟ ᱠᱚ ᱧᱮᱞᱚᱜᱼᱟ, ᱚᱱᱠᱟ ᱟᱢᱮᱢ ᱧᱮᱞᱚᱜᱼᱟ᱾ ᱚᱱᱟ ᱨᱮᱭᱟᱜ ᱤᱭᱟᱹ ᱫᱚ, ᱟᱥᱟᱨ ᱫᱚ ᱠᱚᱢ ᱥᱮ ᱠᱚᱢ 15 ᱫᱤᱱ ᱢᱚᱫᱽᱫᱷᱮ ᱨᱮᱜᱮ ᱧᱟᱢᱚᱜᱼᱟ᱾ ᱟᱨ ᱫᱤᱱᱟᱹᱢ ᱡᱩᱫᱤᱢ ᱡᱚᱢ ᱞᱮᱠᱷᱟᱡ ᱟᱭᱢᱟ ᱯᱷᱟᱭᱫᱟ ᱦᱩᱭᱩᱜᱼᱟ᱾ ᱞᱟᱡ ᱵᱟᱹᱲᱤᱡᱚᱜ ᱦᱚᱸ ᱵᱟᱝ ᱵᱟᱹᱲᱤᱡᱚᱜᱼᱟ, ᱢᱟᱭᱟᱝ ᱛᱷᱚᱲᱟ ᱪᱟᱞᱟᱜᱼᱟ ᱟᱨ ᱟᱢᱟᱜ ᱪᱮᱦᱨᱟ ᱦᱚᱸ ᱛᱷᱚᱲᱟ ᱤᱭᱟᱹᱜᱼᱟ, ᱯᱷᱩᱨᱛᱤ ᱧᱮᱞᱚᱜᱼᱟ᱾ ᱡᱮᱢᱚᱱ ᱟᱵᱚ ᱫᱚ ᱪᱮᱦᱨᱟ ᱨᱮ ᱡᱮᱢᱚᱱ ᱧᱮᱞᱚᱜᱼᱟ, ᱞᱟᱸᱜᱟ ᱞᱟᱸᱜᱟ ᱪᱮᱦᱨᱟ ᱧᱮᱞᱚᱜ ᱠᱟᱱᱟ, ᱚᱱᱟ ᱦᱚᱸ ᱯᱷᱩᱨᱛᱤ ᱜᱮ ᱧᱮᱞᱚᱜᱼᱟ᱾ ᱚᱱᱟ ᱫᱤᱱᱟᱹᱢᱮᱢ ᱡᱚᱢ ᱞᱮᱠᱷᱟᱡ, ᱢᱤᱫ ᱦᱟᱯᱛᱟᱢ ᱡᱚᱢ ᱞᱮᱠᱷᱟᱡ ᱜᱮ ᱚᱱᱟ ᱨᱮᱭᱟᱜ ᱤᱭᱟᱹ ᱫᱚᱢ ᱵᱩᱡᱷᱟᱹᱣ ᱧᱟᱢᱟ, ᱡᱟᱦᱟᱸ ᱤᱧᱟᱹᱜ ᱦᱚᱲᱢᱚ ᱨᱮ ᱫᱟᱲᱮ ᱦᱩᱭᱩᱜ ᱠᱟᱱᱟ, ᱫᱟᱲᱮᱧ ᱧᱟᱢ ᱮᱫᱟ᱾ ᱚᱱᱟ ᱫᱚ ᱰᱷᱮᱨ ᱦᱚᱲ ᱡᱮᱢᱚᱱ ᱡᱩᱣᱟᱹᱱ ᱠᱚᱲᱟ, ᱚᱱᱟ ᱫᱚ ᱡᱟᱦᱟᱸ ᱛᱤᱱᱟᱹᱜ ᱵᱚᱭᱮᱥ ᱨᱮᱱ ᱦᱚᱲ ᱜᱮ ᱡᱚᱢ ᱫᱟᱲᱮᱭᱟᱜᱼᱟ᱾ ᱢᱟ ᱛᱟᱦᱚᱞᱮ ᱱᱤᱭᱟᱹ ᱫᱚ ᱟᱯᱮ ᱫᱚ ᱮᱦᱚᱵ ᱛᱟᱵᱚᱱ ᱯᱮ ᱵᱩᱴ ᱡᱚᱢ ᱨᱮ, ᱫᱤᱱᱟᱹᱢ ᱦᱤᱞᱳᱜ ᱥᱮᱛᱟᱜ ᱥᱮᱛᱟᱜ᱾ ᱡᱟᱦᱟᱸ ᱛᱤᱱᱟᱹᱜ ᱵᱚᱭᱮᱥ ᱦᱚᱲ ᱜᱮ ᱩᱱᱤ ᱫᱚ ᱡᱚᱢ ᱫᱟᱲᱮᱭᱟᱜᱼᱟ, ᱦᱟᱲᱟᱢ ᱦᱚᱲ ᱦᱚᱸᱭ ᱡᱚᱢ ᱫᱟᱲᱮᱭᱟᱜᱼᱟ᱾ ᱩᱱᱤᱭᱟᱜ ᱦᱚᱲᱢᱚ ᱨᱮᱦᱚᱸ ᱩᱱᱤ ᱟᱡ ᱛᱮᱜᱮ ᱤᱭᱟᱹ, ᱢᱚᱛᱞᱚᱵ ᱤᱭᱟᱹ ᱵᱩᱡᱷᱟᱹᱣ ᱧᱟᱢᱟ ᱡᱮ ᱦᱮᱸ, ᱱᱤᱭᱟᱹ ᱫᱚ ᱥᱟᱹᱨᱤᱭᱟᱜ ᱠᱟᱱ ᱜᱮᱭᱟ᱾ ᱵᱟᱝ ᱨᱮᱦᱚᱸ ᱛᱤᱦᱤᱧ ᱠᱷᱚᱡ ᱜᱮ ᱟᱯᱮ ᱫᱚ ᱪᱮᱥᱴᱟᱭ ᱯᱮ, ᱡᱮᱢᱚᱱ ᱚᱱᱟ ᱫᱚ ᱛᱤᱦᱤᱧ ᱠᱷᱚᱡ ᱜᱮ ᱮᱦᱚᱵ ᱯᱮ ᱡᱚᱢ ᱞᱟᱹᱜᱤᱫ᱾ ᱧᱤᱫᱟᱹ ᱯᱮ ᱞᱚᱦᱚᱫᱟ ᱟᱨ ᱥᱮᱛᱟᱜ ᱮᱠᱮᱱ ᱞᱟᱡ ᱨᱮ ᱡᱚᱢ ᱦᱩᱭᱩᱜᱼᱟ᱾ ᱧᱮᱞᱟᱢ ᱢᱤᱫ ᱪᱟᱸᱫᱳ ᱢᱚᱫᱽᱫᱷᱮ ᱨᱮᱜᱮ ᱟᱢᱟᱜ ᱦᱚᱲᱢᱚ ᱫᱚ ᱯᱷᱩᱨᱛᱤ ᱧᱮᱞᱚᱜᱼᱟ᱾ ᱟᱨ ᱚᱱᱟ ᱡᱚᱢ ᱫᱚ ᱟᱵᱚ ᱦᱚᱲ ᱦᱚᱯᱚᱱ ᱫᱚ ᱰᱷᱮᱨ ᱛᱮᱫ ᱜᱮᱵᱚᱱ ᱠᱟᱹᱢᱤᱭᱟ, ᱚᱱᱟ ᱫᱚ ᱟᱹᱰᱤ ᱟᱸᱴ ᱤᱭᱟᱹ ᱞᱟᱵᱷ ᱨᱮ ᱦᱩᱭᱩᱜᱼᱟ᱾ ᱟᱵᱚ ᱫᱚ ᱳᱡᱚᱱ ᱳᱡᱚᱱ ᱟᱨ ᱤᱭᱟᱹ ᱦᱟᱢᱟᱞ ᱦᱟᱢᱟᱞ ᱵᱚᱱ ᱠᱟᱹᱢᱤᱭᱟ, ᱛᱚ ᱟᱹᱰᱤ ᱟᱸᱴ ᱠᱟᱹᱢᱤ ᱨᱮ ᱮᱢᱟ᱾ ᱡᱮᱢᱚᱱ ᱟᱢ ᱫᱚ ᱫᱤᱱᱟᱹᱢᱮᱢ ᱡᱚᱢᱟ, ᱦᱟᱡᱟᱢᱚᱜᱼᱟ ᱟᱨᱮᱢ ᱠᱟᱹᱢᱤᱭᱟ, ᱛᱚ ᱚᱱᱟ ᱡᱚᱢ ᱠᱟᱛᱮᱫ ᱫᱚ ᱪᱮᱫ ᱞᱟᱵᱷ? ᱩᱥᱟᱹᱨᱟ ᱛᱮ ᱨᱮᱸᱜᱮᱡ ᱦᱚᱸ ᱵᱟᱝ ᱨᱮᱸᱜᱮᱡ ᱢᱮᱭᱟ, ᱞᱟᱡ ᱦᱚᱸ ᱯᱮᱨᱮᱡ ᱯᱮᱨᱮᱡ ᱛᱟᱦᱮᱱᱟ᱾ ᱟᱨ ᱟᱵᱚ ᱫᱚ ᱰᱷᱮᱨ ᱛᱮᱫ ᱜᱮᱵᱚᱱ ᱠᱟᱹᱢᱤᱭᱟ᱾ ᱟᱨ ᱟᱵᱚ ᱦᱚᱲ ᱠᱚᱫᱚ, ᱟᱨ ᱵᱷᱩᱴ ᱫᱚ ᱡᱚᱛᱚ ᱠᱷᱚᱡ ᱥᱚᱥᱛᱟ ᱜᱮᱭᱟ, ᱠᱚᱢ ᱫᱟᱢ ᱛᱮᱜᱮ ᱧᱟᱢᱚᱜᱼᱟ᱾ ᱟᱨ ᱟᱵᱚ ᱢᱟ ᱰᱷᱮᱨ ᱛᱮᱫ ᱜᱮ ᱚᱲᱟᱜ ᱨᱮᱜᱮ ᱵᱚᱱ ᱟᱯᱷᱚᱨ ᱵᱟᱲᱟᱭ ᱵᱷᱩᱴ ᱠᱚ, ᱚᱱᱟ ᱫᱚ ᱫᱤᱱᱟᱹᱢ ᱦᱤᱞᱳᱜ ᱡᱚᱢ ᱡᱟᱹᱨᱩᱲᱟ᱾ ᱛᱤᱦᱤᱧ ᱫᱚ ᱤᱧ ᱫᱚ ᱚᱱᱟ ᱞᱟᱹᱜᱤᱫ ᱜᱤᱧ ᱵᱮᱱᱟᱣ ᱠᱮᱫᱟ, ᱡᱮᱢᱚᱱ ᱟᱵᱚ ᱫᱚ ᱡᱚᱛᱚ ᱦᱚᱲᱟᱜ ᱢᱚᱡᱽ ᱦᱩᱭᱩᱜ ᱞᱟᱹᱜᱤᱫ᱾ ᱢᱟ ᱛᱟᱦᱚᱞᱮ ᱛᱤᱦᱤᱧ ᱫᱚ ᱤᱱᱠᱟ ᱜᱤᱧ ᱢᱮᱱᱫᱟ, ᱟᱨ ᱱᱤᱭᱟᱹ ᱫᱚ ᱪᱮᱥᱴᱟᱭ ᱯᱮ ᱡᱮᱢᱚᱱ ᱫᱤᱱᱟᱹᱢ ᱯᱮ ᱡᱚᱢ ᱢᱟ, ᱟᱨ ᱢᱚᱡᱽ ᱛᱮ ᱛᱟᱦᱮᱱ ᱯᱮ, ᱟᱨ ᱥᱩᱠ ᱨᱮ ᱛᱟᱦᱮᱱ ᱯᱮ, ᱟᱨ ᱤᱧᱟᱹᱜ ᱪᱮᱱᱮᱞ ᱥᱟᱵᱥᱠᱨᱟᱭᱤᱵ ᱯᱮ, ᱞᱟᱭᱤᱠ ᱯᱮ, ᱟᱨ ᱜᱟᱛᱮ ᱠᱚᱴᱷᱮᱱ ᱥᱮᱭᱟᱨ ᱯᱮ᱾ ᱡᱮᱢᱚᱱ ᱚᱱᱟ ᱫᱚ, ᱚᱱᱟ ᱯᱮ ᱥᱟᱵᱥᱠᱨᱟᱭᱤᱵ ᱞᱮᱠᱷᱟᱡ, ᱜᱷᱟᱱᱴᱤ ᱵᱚᱴᱚᱱ ᱯᱮ ᱫᱟᱵᱟᱣ ᱞᱮᱠᱷᱟᱡ, ᱟᱨ ᱚᱞ ᱱᱳᱴᱤᱯᱷᱤᱠᱮᱥᱚᱱ ᱯᱮ ᱪᱟᱹᱞᱩ ᱞᱮᱠᱷᱟᱡ, ᱟᱯᱮ ᱫᱚ ᱤᱧ ᱡᱟᱦᱟᱸ ᱛᱤᱥ ᱜᱮ ᱤᱧ ᱚᱰᱤᱭᱳᱧ ᱟᱯᱞᱳᱰ, ᱟᱯᱮ ᱫᱚ ᱡᱚᱛᱚ ᱠᱷᱚᱡ ᱞᱟᱦᱟ ᱨᱮᱯᱮ ᱧᱟᱢᱟ᱾ ᱟᱨ ᱢᱟ ᱛᱟᱦᱚᱞᱮ ᱥᱟᱨᱦᱟᱣ, ᱟᱭᱢᱟ ᱟᱭᱢᱟ ᱥᱟᱨᱦᱟᱣ᱾ ᱱᱤᱭᱟᱹ ᱤᱭᱟᱹ ᱯᱮ ᱧᱮᱞ ᱠᱮᱫ ᱛᱤᱧᱟᱹ ᱯᱩᱨᱟᱹ, ᱚᱱᱟ ᱤᱭᱟᱹᱛᱮ ᱟᱭᱢᱟ ᱟᱭᱢᱟ ᱥᱟᱨᱦᱟᱣ᱾ ᱟᱨ ᱧᱮᱞ ᱯᱮ, ᱡᱟᱦᱟᱸ ᱛᱤᱥ ᱜᱮ ᱤᱧ ᱱᱤᱭᱟᱹ ᱚᱰᱤᱭᱳᱧ ᱟᱯᱞᱳᱰ, ᱟᱯᱮ ᱡᱚᱛᱚ ᱠᱷᱚᱡ ᱞᱟᱦᱟ ᱨᱮᱯᱮ ᱧᱟᱢᱟ᱾ ᱥᱟᱵᱥᱠᱨᱟᱭᱤᱵ ᱯᱮ, ᱞᱟᱭᱤᱠ ᱯᱮ, ᱟᱨ ᱜᱟᱛᱮ ᱠᱚᱴᱷᱮᱱ ᱤᱭᱟᱹᱭ ᱯᱮ, ᱥᱮᱭᱟᱨ ᱯᱮ, ᱟᱨ ᱚᱞ ᱱᱳᱴᱤᱯᱷᱤᱠᱮᱥᱚᱱ ᱫᱚ ᱫᱟᱵᱟᱣ ᱯᱮ᱾ ᱛᱟᱦᱚᱞᱮ ᱫᱚ ᱡᱚᱛᱚ ᱠᱷᱚᱡ ᱞᱟᱦᱟᱨᱮ ᱟᱯᱮ ᱤᱧᱟᱹᱜ ᱚᱰᱤᱭᱳ ᱯᱮ ᱟᱸᱡᱚᱢ ᱧᱟᱢᱟ᱾ ᱢᱚᱡᱽ ᱯᱮ ᱟᱹᱭᱠᱟᱹᱣᱮᱫ ᱠᱟᱱ ᱠᱷᱟᱡ ᱫᱚ ᱞᱟᱭᱤᱠ ᱛᱤᱧ ᱯᱮ᱾ ᱢᱟ ᱛᱟᱦᱚᱞᱮ ᱡᱚᱦᱟᱨ᱾ 2020 ᱥᱟᱞ ᱡᱮᱱᱚ ᱢᱚᱡᱽ ᱛᱮ ᱠᱟᱴᱟᱜ ᱛᱟᱢ ᱢᱟ᱾ ᱟᱭᱢᱟ ᱥᱟᱨᱦᱟᱣ, ᱟᱭᱢᱟ ᱟᱭᱢᱟ ᱥᱟᱨᱦᱟᱣ᱾